ᱵᱟᱨᱢᱟ, ᱱᱩᱠᱤᱱ ᱯᱟᱹᱦᱤᱞ ᱥᱮᱢᱤ ᱯᱷᱟᱭᱱᱟᱞ ᱵᱟᱱᱟᱨ ᱥᱮᱢᱤ ᱠᱤᱱ ᱠᱷᱮᱞᱟ᱾ ᱜᱟᱯᱟ ᱫᱤᱱ ᱨᱮᱭᱟᱜ ᱥᱚᱢᱚᱭ ᱞᱟᱹᱜᱤᱫ ᱟᱞᱮ ᱠᱚᱢᱤᱴᱤ ᱥᱮᱫ ᱠᱷᱚᱱ ᱟᱨᱦᱚᱸ ᱱᱮᱣᱛᱟ ᱵᱟᱹᱲᱛᱤ ᱞᱮ ᱮᱢᱟ ᱯᱮ ᱠᱟᱱᱟ᱾ ᱟᱨ ᱛᱮᱦᱮᱧᱟᱜ ᱫᱤᱱ ᱨᱮ ᱟᱯᱮ ᱫᱟᱭᱟ ᱞᱟᱹᱜᱤᱫ ᱡᱚᱛᱚ ᱜᱮ ᱟᱹᱰᱤ ᱟᱹᱰᱤ ᱥᱟᱨᱦᱟᱣ ᱞᱮ ᱮᱢᱟ ᱯᱮ ᱠᱟᱱᱟ ᱠᱞᱟᱵᱽ ᱥᱮᱫ ᱠᱷᱚᱱ᱾ ᱟᱯᱮ ᱛᱮᱦᱮᱧ ᱫᱤᱱᱟᱹᱢ ᱱᱚᱣᱟ ᱴᱩᱨᱱᱟᱢᱮᱱᱴ ᱨᱮ ᱟᱹᱰᱤ ᱰᱤᱥᱤᱯᱞᱤᱱ ᱥᱟᱞᱟᱜ ᱱᱚᱣᱟ ᱢᱮᱪ ᱯᱮ ᱧᱮᱞ ᱨᱮ ᱥᱮ ᱱᱚᱣᱟ ᱴᱩᱨᱱᱟᱢᱮᱱᱴ ᱛᱟᱞᱟ ᱱᱚᱜᱼᱚᱭ ᱤᱭᱟᱹ ᱠᱟᱹᱱᱤᱰᱤ᱾ ᱯᱟᱹᱦᱤᱞ ᱥᱚᱴ ᱨᱮ ᱞᱟᱹᱜᱤᱫ ᱡᱟᱹᱨᱥᱤ ᱱᱚᱢᱵᱚᱨ 3 ᱦᱚᱲ ᱯᱞᱮᱭᱟᱨ ᱵᱤᱱᱤᱞᱟᱞ ᱵᱮᱨᱟ ᱥᱟᱵ ᱞᱟᱹᱜᱤᱫ ᱟᱨ ᱜᱳᱞᱠᱤᱯᱟᱨ ᱠᱟᱱᱟ ᱯᱨᱮᱢᱚᱞ ᱥᱚᱨᱮᱱ, ᱡᱟᱦᱟᱸ ᱫᱚ ᱜᱳᱞᱠᱤᱯᱟᱨ᱾ ᱵᱚᱞ ᱜᱮ ᱦᱟᱹᱱᱤ᱾ ᱧᱮᱞᱚᱜ ᱠᱟᱱᱟ, ᱵᱚᱞ ᱜᱮ᱾ ᱜᱳᱞ ᱜᱮ᱾ ᱟᱨ ᱥᱟᱵ ᱞᱟᱹᱜᱤᱫ ᱴᱤᱢ ᱠᱮᱯᱴᱮᱱ ᱟᱹᱰᱤ ᱱᱟᱯᱟᱭ, ᱟᱹᱰᱤ ᱢᱚᱡᱽ ᱮ ᱜᱟᱛᱮ ᱠᱟᱱᱟ ᱥᱚᱢᱟᱭ ᱦᱮᱢᱵᱨᱚᱢ, ᱡᱟᱹᱨᱥᱤ ᱱᱚᱢᱵᱚᱨ 7, ᱴᱤᱢ ᱨᱮ ᱠᱮᱯᱴᱮᱱ᱾ ᱨᱚᱠᱟ ᱠᱮᱫ ᱜᱮ, ᱨᱚᱠᱟ ᱠᱮᱫ ᱜᱮ᱾ ᱟᱨ ᱢᱤᱫ ᱦᱚᱸ ᱟᱹᱰᱤ ᱢᱚᱡᱽ ᱱᱟᱯᱟᱭ ᱜᱳᱞ᱾ Second penalty taken. ᱱᱩᱭ ᱪᱮᱛᱟᱱ ᱥᱮᱫ ᱛᱮ, ᱱᱩᱭ ᱵᱷᱤᱛᱤᱨ ᱨᱮ ᱠᱟᱱᱟ ᱥᱮ? ᱪᱮᱛᱟᱱ ᱥᱮᱫ ᱛᱮ᱾ ᱱᱩᱭ ᱪᱚᱴ ᱛᱮ ᱛᱷᱤᱨ᱾ ᱵᱟᱹᱠᱤ ᱠᱟᱱᱟ ᱥᱮ? ᱮ ᱜᱳᱞ ᱞᱮᱠᱷᱟᱱ ᱡᱤᱛᱟᱹᱣ ᱮᱱᱟ᱾ ᱱᱚᱣᱟ ᱢᱮᱪ ᱠᱚ ᱦᱟᱨᱟᱣ ᱟᱹᱰᱤ ᱠᱷᱟᱨᱟᱯ ᱦᱩᱭ ᱠᱟᱱᱟ᱾ ᱦᱮᱸ, ᱦᱮᱸ, ᱠᱟᱛᱷᱟ ᱴᱷᱤᱠ ᱠᱟᱛᱷᱟ ᱥᱮ? 2 ᱢᱤᱱᱤᱴ ᱨᱮ, 2 ᱢᱤᱱᱤᱴ ᱵᱟᱠᱚ ᱮᱥᱮᱫ ᱫᱟᱲᱮᱭᱟᱜᱼᱟ᱾ ᱡᱷᱟᱹᱱᱰᱤ ᱠᱟᱜ ᱛᱮ ᱜᱳᱞ᱾ ᱜᱳᱞ ᱢᱮ, ᱜᱳᱞ ᱢᱮ, ᱜᱳᱞ ᱢᱮ᱾ ᱦᱮᱸ, ᱚᱱᱟ ᱛᱮᱜᱮ ᱦᱟᱨ ᱫᱚ᱾ ᱵᱟᱥ, ᱚᱱᱟ ᱛᱮᱜᱮ ᱦᱟᱨ ᱡᱤᱛᱟᱹᱣ ᱮᱱᱟ᱾ ᱟᱨ ᱜᱳᱞ ᱢᱮ᱾ ᱜᱳᱞ ᱠᱮᱫᱟᱭ ᱦᱳ᱾ ᱜᱳᱞ ᱠᱮᱫᱟᱭ᱾ ᱜᱳᱞ ᱠᱮᱫᱟᱭ, ᱜᱳᱞ ᱠᱮᱫᱟᱭ᱾ ᱮᱠᱮᱱ ᱦᱟᱱᱟ ᱨᱮ, ᱮᱠᱮᱱ ᱦᱟᱱᱟ ᱨᱮ ᱛᱷᱤᱭᱟᱹ᱾ ᱠᱷᱟᱹᱞᱤ ᱱᱚᱣᱟ ᱨᱚᱠᱟ ᱞᱮᱠᱟ᱾ ᱦᱮᱸ᱾ ᱵᱟᱥ᱾ ᱦᱮᱸ, ᱦᱩᱭ᱾ ᱱᱤᱭᱟᱹ ᱨᱮᱜᱮ ᱢᱮᱱᱟᱜ᱾ ᱠᱷᱟᱹᱞᱤ ᱱᱚᱣᱟ ᱨᱚᱠᱟ ᱞᱮᱠᱟ᱾ ᱡᱤᱛᱟᱹᱜ ᱨᱮ ᱩᱱᱠᱩ ᱟᱥᱟ ᱵᱟᱹᱱᱩᱜᱼᱟ, ᱰᱨᱚ ᱦᱩᱭᱩᱜᱼᱟ᱾ ᱡᱤᱛᱟᱹᱜ ᱟᱥᱟ ᱵᱟᱝ, ᱱᱚᱣᱟ ᱥᱮᱵᱽ ᱞᱮᱠᱷᱟᱱ ᱡᱤᱛᱟᱹᱜ ᱚᱱᱟ ᱠᱚ᱾ ᱦᱮᱸ, ᱵᱟᱨᱟᱵᱟᱨᱤ ᱨᱮ ᱤᱭᱟᱹ ᱦᱤᱡᱩᱜᱼᱟ᱾ ᱱᱩᱭ ᱦᱚᱸ ᱪᱚᱨᱚᱠ ᱜᱮᱭᱟ, ᱵᱚᱛᱚᱨ ᱜᱮ᱾ ᱱᱤᱭᱟᱹ ᱜᱳᱞ ᱠᱮᱜᱼᱟ ᱵᱟᱥ᱾ ᱵᱟᱠᱷᱟᱱ ᱠᱷᱟᱛᱨᱟ ᱠᱚ ᱯᱟᱲᱟᱜᱼᱟ᱾ ᱚᱱᱟ ᱵᱟᱠᱚ ᱜᱳᱞ ᱞᱮᱠᱷᱟᱱ᱾ ᱦᱮᱸ᱾ ᱢᱟᱱᱮ ᱱᱤᱛᱚᱜ ᱢᱮᱱᱫᱟ ᱯᱨᱚᱛᱮᱠ ᱵᱚᱞ ᱠᱤᱱᱛᱩ ᱩᱱᱠᱩᱣᱟᱜ ᱜᱮ ᱜᱮᱛᱟ ᱠᱚᱣᱟ᱾ ᱜᱳᱞ ᱤᱫᱤ ᱯᱮ ᱡᱤᱛᱟᱹᱜ ᱠᱟᱱᱟ᱾ ᱱᱤᱭᱟᱹ ᱜᱳᱞ ᱠᱷᱟᱱ ᱜᱮ ᱡᱤᱛᱟᱹᱣ ᱮᱱᱟ᱾ ᱵᱟᱠᱷᱟᱡ ᱰᱨᱚ ᱨᱮᱭᱟᱜ ᱪᱟᱱᱥ ᱛᱟᱦᱮᱱᱟ᱾ ᱦᱮᱸ᱾ ᱟᱫᱷᱟ ᱨᱮᱜᱮ ᱛᱟᱦᱮᱱᱟ ᱥᱮ? ᱟᱫᱷᱟ ᱨᱮᱜᱮ ᱛᱟᱦᱮᱱᱟ᱾ ᱱᱤᱭᱟᱹ ᱠᱚ ᱜᱳᱞᱟ ᱟᱨ ᱠᱚ ᱨᱚᱠᱟᱣᱟ, ᱛᱚᱵᱮ ᱰᱨᱚ ᱦᱩᱭᱩᱜᱼᱟ᱾ ᱥᱟᱵ ᱫᱚᱦᱚ ᱠᱷᱟᱡ, ᱥᱟᱵ ᱫᱚᱦᱚ ᱠᱷᱟᱡ ᱩᱰᱩᱠ ᱠᱮᱫᱟ ᱠᱚ᱾ ᱦᱟᱱᱟ ᱦᱚᱲ ᱠᱚ ᱜᱟᱛᱮ ᱠᱟᱱ ᱛᱟᱦᱮᱱᱟ᱾ ᱦᱮᱸ᱾ ᱩᱰᱩᱠ ᱠᱮᱫᱟ ᱠᱚ ᱜᱮ᱾ ᱵᱟᱠᱚ ᱥᱮᱵᱽ ᱫᱟᱲᱮᱭᱟᱜᱼᱟ᱾ ᱚᱠᱟ ᱠᱮᱫ ᱛᱮ? ᱱᱤᱭᱟᱹ ᱠᱚ ᱜᱳᱞ ᱞᱮᱠᱷᱟᱡ ᱠᱚ ᱡᱤᱛᱟᱹᱣ ᱮᱱᱟ᱾ ᱜᱟᱣᱟᱭ ᱫᱚ ᱢᱤᱫᱴᱮᱱ ᱠᱟᱱᱟ ᱛᱚ, ᱠᱷᱮᱞ ᱠᱟᱱᱟ᱾ ᱯᱨᱚᱛᱮᱠ ᱵᱚᱞ, ᱯᱨᱚᱛᱮᱠ ᱵᱚᱞ᱾ ᱢᱤᱫ ᱜᱳᱞ ᱨᱮ ᱞᱟᱦᱟ ᱨᱮᱜᱮ ᱢᱮᱱᱟᱜ ᱠᱚᱣᱟ᱾ ᱩᱱᱠᱩᱣᱟᱜ ᱞᱟᱥᱴ ᱵᱚᱞ ᱢᱮᱱᱟᱜᱼᱟ᱾ ᱜᱳᱞ ᱢᱮ ᱠᱚᱲᱟ᱾ ᱜᱳᱞ ᱢᱮ ᱠᱚᱲᱟ᱾ ᱛᱤᱱᱟᱹᱜ ᱯᱮ ᱢᱮᱦᱱᱚᱛ ᱠᱟᱫᱟ, ᱞᱟᱥᱴ ᱴᱟᱭᱤᱢ ᱨᱮᱯᱮ ᱜᱳᱞ ᱠᱟᱫᱟ ᱟᱨ ᱵᱟᱢ ᱜᱳᱞᱟ ᱱᱤᱛᱚᱜ ᱛᱚᱵᱮ᱾ ᱵᱟᱠᱷᱟᱡ ᱱᱚᱣᱟ ᱠᱚ ᱤᱭᱟᱹ ᱞᱮᱠᱷᱟᱱ ᱵᱟᱨᱟᱵᱟᱨᱤ᱾ ᱰᱨᱚ ᱨᱮᱭᱟᱜ ᱪᱟᱱᱥ ᱢᱮᱱᱟᱜᱼᱟ᱾ ᱱᱩᱠᱩ ᱪᱟᱱᱥ ᱠᱚ ᱯᱩᱨᱟᱹ ᱦᱮᱱᱟᱜ ᱛᱟᱠᱚᱣᱟ᱾ ᱱᱩᱠᱩ ᱦᱟᱛ ᱨᱮᱜᱮ ᱢᱮᱪ ᱦᱮᱱᱟᱜ ᱛᱟᱠᱚᱣᱟ᱾ ᱱᱩᱭ ᱜᱳᱞ ᱫᱟᱭ᱾ ᱱᱩᱭ ᱜᱳᱞ ᱞᱮᱠᱷᱟᱡ ᱜᱮ ᱡᱤᱛᱟᱹᱣ ᱮᱱᱟ᱾ ᱜᱳᱞ! ᱜᱳᱞ!